ᱡᱚᱦᱟᱨ ᱜᱮ ᱥᱟᱱᱟᱢ ᱠᱚ, ᱱᱤᱭᱟᱹ ANH news ᱵᱮᱲᱟ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚᱭᱮᱫ ᱯᱮᱭᱟ ᱩᱲᱤᱥᱥᱟ ᱯᱚᱱᱚᱛ ᱨᱮᱱᱟᱜ ᱢᱤᱫᱴᱮᱱ ᱠᱷᱚᱵᱚᱨ, ᱦᱟᱦᱟᱲᱤᱭᱟᱹ ᱠᱷᱚᱵᱚᱨ ᱠᱟᱱᱟ ᱱᱤᱭᱟᱹ ᱫᱚ᱾ ᱟᱹᱰᱤ ᱦᱟᱦᱟᱲᱟᱢ ᱟᱹᱭᱠᱟᱹᱣᱟ ᱡᱚ ᱱᱤᱭᱟᱹ ᱠᱷᱚᱵᱚᱨ ᱮᱢ ᱟᱸᱡᱚᱢ ᱞᱮᱠᱷᱟᱡ ᱥᱮᱢ ᱧᱮᱞ ᱞᱮᱠᱷᱟᱡ᱾ ᱵᱚᱞᱮ ᱟᱵᱚ ᱥᱚᱢᱟᱡᱽ ᱛᱟᱞᱟ ᱨᱮᱱ ᱦᱚᱲᱮ ᱡᱚ ᱤᱥᱟᱹᱭ ᱠᱟᱱᱟ, ᱢᱤᱫ ᱯᱚᱨᱤᱵᱟᱨ ᱠᱚ ᱤᱥᱟᱹᱭ ᱞᱮᱱᱟ, ᱩᱱᱠᱩ ᱟᱵᱚ ᱥᱟᱱᱛᱟᱲ ᱥᱚᱢᱟᱡᱽ ᱨᱩᱣᱟᱹᱲᱚᱜ ᱞᱟᱹᱜᱤᱫ ᱛᱮ ᱪᱮᱫ ᱞᱮᱠᱟᱱ ᱢᱤᱫᱴᱮᱱ ᱦᱟᱥᱟ ᱰᱚᱸᱰᱚ ᱨᱮᱠᱚ ᱛᱟᱵ ᱮᱫ ᱠᱚᱣᱟ᱾ ᱵᱚᱞᱮ ᱢᱤᱫᱴᱮᱱ ᱦᱟᱥᱟ ᱰᱷᱚᱯᱠᱚ ᱨᱮᱠᱚ ᱞᱟᱣ ᱠᱟᱫᱟ, ᱚᱱᱟ ᱰᱷᱚᱯᱠᱚ ᱠᱚ ᱵᱷᱩᱜᱟᱹᱜ ᱠᱮᱫᱟ ᱠᱚ, ᱟᱨ ᱚᱱᱟ ᱠᱷᱚᱡ ᱠᱚ ᱚᱨ ᱛᱟᱵ ᱠᱮᱫᱮᱭᱟ, ᱵᱟᱝ ᱫᱚ ᱵᱚᱞᱮ ᱵᱤᱫᱤᱱ ᱥᱚᱢᱟᱡᱽ ᱨᱮ ᱦᱮᱡ ᱮᱱᱟ᱾ ᱞᱟᱦᱟᱛᱮ ᱤᱥᱟᱹᱭ ᱥᱚᱢᱟᱡᱽ ᱨᱮ ᱛᱟᱦᱮᱸ ᱠᱟᱱᱟ, ᱱᱤᱛᱚᱜ ᱵᱤᱫᱤᱱ ᱥᱚᱢᱟᱡᱽ ᱨᱮ ᱦᱮᱡ ᱮᱱᱟ, ᱭᱟ ᱥᱟᱨᱱᱟ ᱥᱚᱢᱟᱡᱽ ᱨᱮ ᱦᱮᱡ ᱮᱱᱟ, ᱚᱱᱠᱟ ᱧᱮᱞ ᱧᱟᱢᱚᱜ ᱠᱟᱱᱟ᱾ ᱟᱯᱮ ᱧᱮᱞ ᱦᱚᱪᱚᱭᱮᱫ ᱯᱮᱭᱟ ᱱᱤᱭᱟᱹ ᱵᱷᱤᱰᱤᱭᱳ, ᱥᱮ ᱧᱮᱞ ᱯᱮ ᱯᱩᱨᱟᱹ ᱪᱮᱫ ᱞᱮᱠᱟᱛᱮ ᱵᱤᱫᱤᱱ ᱥᱚᱢᱟᱡᱽ ᱠᱚ ᱟᱹᱜᱩᱭᱮᱫ ᱠᱚᱣᱟ᱾ ᱫᱚᱦᱲᱟ ᱯᱨᱚᱠᱟᱨ ᱛᱮᱵᱚᱱ ᱡᱟᱱᱟᱢ ᱦᱚᱪᱚᱭᱟ, ᱵᱚᱥᱛᱚᱨ ᱫᱚ ᱛᱟᱦᱮᱱᱚᱜ ᱛᱟᱭ᱾ ᱛᱟᱦᱮᱱᱚᱜ ᱛᱟᱭ᱾ ᱢᱟᱥᱮ ᱚᱱᱛᱮ ᱢᱟᱹᱡᱷᱤ ᱵᱟᱵᱟ, ᱞᱟᱵᱚᱱᱤ ᱢᱟᱹᱡᱷᱤ ᱵᱟᱵᱟ, ᱟᱹᱵᱤᱱ ᱢᱚᱛᱚ ᱢᱟᱥᱮ ᱡᱚᱛᱚ ᱦᱚᱲ ᱜᱮᱵᱚᱱ ᱞᱟᱹᱭ ᱢᱟ᱾ ᱡᱚᱛᱚ ᱦᱚᱲ ᱜᱮᱵᱚᱱ ᱞᱟᱹᱭ ᱢᱟ᱾ ᱚᱱᱟ ᱫᱚ ᱵᱚᱥᱛᱚᱨ ᱫᱚ ᱛᱟᱦᱮᱱ ᱜᱮᱭᱟ᱾ ᱦᱳᱭ᱾ ᱟᱫᱚ ᱵᱚᱥᱛᱚᱨ ᱵᱟᱝ ᱛᱟᱦᱮᱸ ᱞᱮᱱᱠᱷᱟᱱ ᱱᱩᱭ ᱢᱟ ᱥᱮᱬᱟᱭᱤᱡ ᱫᱚ᱾ ᱦᱳᱭ, ᱟᱫᱚ ᱱᱚᱜᱼᱚ ᱱᱟᱦᱟᱜ ᱠᱟᱛᱷᱟ ᱦᱩᱭᱩᱜ ᱠᱟᱱᱟ, ᱛᱤᱱ ᱡᱚᱦᱚᱜ ᱮ ᱡᱟᱱᱟᱢ ᱠᱟᱛᱮ ᱯᱟᱨᱚᱢᱚᱜᱼᱟᱭ, ᱦᱟᱱᱟ ᱯᱟᱦᱴᱟ ᱨᱮ ᱩᱰᱩᱠᱚᱜᱼᱟᱭ, ᱩᱱ ᱡᱚᱦᱚᱜ ᱱᱟᱦᱟᱜ ᱟᱫᱚ ᱚᱸᱰᱮ ᱱᱟᱦᱟᱜ ᱟᱭᱳ ᱠᱚᱠᱚ ᱥᱮᱯᱮᱧ ᱢᱟᱨᱟᱝ ᱫᱚ ᱦᱟᱸᱜ, ᱤᱱᱟᱹ ᱛᱟᱭᱚᱢ ᱫᱚ ᱩᱱᱤ ᱫᱚᱠᱚ ᱚᱱᱟ ᱵᱷᱟᱜᱟᱣ ᱞᱩᱜᱽᱲᱤ ᱫᱚ ᱦᱟᱸᱜ ᱠᱚ ᱯᱟᱞᱟᱴ ᱦᱚᱪᱚᱭᱮᱭᱟ᱾ ᱚᱱᱟ ᱞᱩᱜᱽᱲᱤ ᱫᱚᱭ ᱯᱟᱞᱟᱴ ᱦᱚᱴᱚ ᱠᱟᱜᱼᱟ ᱚᱸᱰᱮ ᱜᱮ, ᱚᱱᱟ ᱛᱟᱵ ᱛᱟᱨᱟ ᱨᱮᱜᱮ᱾ ᱡᱟ ᱵᱚᱞᱮ ᱠᱤ ᱚᱱᱟ ᱫᱚ ᱚᱱᱮ ᱦᱟᱸᱜ ᱡᱟᱱᱟᱢᱚᱜ ᱡᱚᱦᱚᱜ ᱟᱭᱳ ᱥᱟᱞᱟᱜ, ᱜᱤᱫᱽᱨᱟᱹ ᱥᱟᱞᱟᱜ ᱡᱟᱦᱟᱱᱟᱜ ᱛᱟᱦᱮᱸ ᱠᱚᱜᱼᱟ, ᱚᱱᱟ ᱦᱩᱨᱤᱫ ᱪᱷᱟᱰᱟᱣ ᱡᱤᱱᱤᱥ ᱠᱚ, ᱛᱟᱦᱞᱮ ᱚᱱᱟ ᱫᱚ ᱦᱩᱨᱤᱫ ᱪᱷᱟᱰᱟᱣ ᱡᱤᱱᱤᱥ ᱠᱟᱱᱟ ᱢᱮᱱᱛᱮ ᱵᱚᱱ ᱥᱟᱵ ᱠᱮᱜᱼᱟ᱾ ᱦᱳᱭ, ᱦᱳᱭ᱾ ᱦᱮᱸ? ᱟᱫᱚ ᱵᱟᱯ ᱫᱷᱚᱱ ᱩᱱᱠᱩ ᱱᱟᱦᱟᱜ ᱵᱚᱱ ᱟᱹᱛᱤᱧ ᱠᱚᱫᱚ, ᱩᱱᱠᱩ ᱫᱚᱵᱚᱱ ᱢᱟᱜ ᱛᱚᱯᱟᱜ ᱠᱚᱣᱟ ᱥᱮᱵᱚᱱ ᱜᱮᱫ ᱠᱚᱣᱟ ᱥᱮᱵᱚᱱ ᱠᱩᱴᱟᱹᱢ ᱜᱚᱡ ᱠᱚᱣᱟ? ᱵᱟᱝᱟ, ᱩᱱᱠᱩ ᱫᱚ ᱜᱮᱫ ᱛᱚᱯᱟᱜ ᱜᱮ᱾ ᱜᱮᱫ ᱛᱚᱯᱟᱜ ᱜᱮ ᱩᱱᱠᱩ ᱟᱵᱚ ᱫᱚ ᱜᱮᱫ ᱛᱚᱯᱟᱜ ᱜᱮ᱾ ᱟᱵᱚ ᱫᱚ ᱛᱚᱯᱟᱜ ᱡᱟᱹᱛᱤ ᱠᱟᱱᱟ ᱵᱚᱱ᱾ ᱛᱚᱯᱟᱜ ᱡᱟᱹᱛᱤ ᱫᱚ᱾ ᱦᱳᱭ᱾ ᱟᱵᱚ ᱫᱚ ᱠᱩᱴᱟᱹᱢ ᱫᱚ ᱵᱟᱝᱟ᱾ ᱟᱵᱚ ᱫᱚ ᱞᱟᱹᱴᱤᱡ ᱫᱷᱟᱨ ᱫᱚ ᱵᱟᱝ ᱠᱟᱱᱟ᱾ ᱦᱮᱸ᱾ ᱩᱱᱠᱩ ᱫᱚ ᱵᱚᱸᱜᱟ ᱴᱷᱮᱱ ᱫᱚ ᱟᱵᱚ ᱫᱚ ᱥᱚᱡᱷᱮ ᱫᱷᱟᱨ᱾ ᱥᱚᱡᱷᱮ ᱫᱷᱟᱨ ᱜᱮ᱾ ᱦᱟᱯᱲᱟᱢ ᱠᱚᱴᱷᱮᱱ ᱫᱚ ᱞᱟᱹᱴᱤᱡ ᱫᱷᱟᱨ᱾ ᱞᱟᱹᱴᱤᱡ ᱫᱷᱟᱨ᱾ ᱛᱟᱦᱞᱮ ᱱᱤᱱᱟᱹᱜ ᱥᱚᱡᱽ ᱫᱚ ᱱᱟᱦᱟᱜ ᱢᱟᱹᱡᱷᱤ ᱵᱟᱵᱟ ᱪᱤᱨᱜᱟᱹᱞ ᱴᱚᱞᱟ ᱦᱩᱭ ᱟᱠᱟᱱ ᱛᱟᱵᱚᱱᱟ᱾ ᱦᱩᱭ ᱟᱠᱟᱱ ᱛᱟᱵᱚᱱᱟ᱾ ᱦᱚᱸ᱾ ᱟᱨ ᱢᱤᱫᱴᱟᱝ ᱠᱟᱛᱷᱟ ᱛᱟᱵᱚᱱ᱾ ᱟᱪᱪᱷᱟ, ᱛᱟᱵ᱾ ᱛᱤᱱᱟᱹᱝ ᱠᱚᱵᱚᱱ ᱛᱟᱵ ᱠᱚᱣᱟ, ᱚᱠᱚᱭ ᱠᱚᱫᱚ ᱵᱟᱵᱚᱱ ᱛᱟᱵ ᱠᱚᱣᱟ? ᱛᱤᱱᱟᱹᱝ ᱠᱚ ᱥᱮᱵᱚᱱ ᱛᱟᱵ ᱠᱚᱣᱟ? ᱛᱤᱱᱟᱹᱝ ᱠᱚ ᱰᱩᱵᱟᱹᱝ ᱠᱟᱜ, ᱩᱱᱠᱩ ᱜᱮ ᱛᱟᱵ ᱫᱚ᱾ ᱟᱪᱪᱷᱟ, ᱦᱟᱱᱛᱮ ᱠᱷᱚᱱ ᱠᱤᱱ ᱛᱟᱵᱚᱜᱼᱟ, ᱱᱤᱛᱚᱜ ᱫᱚ ᱱᱟᱦᱟᱜ ᱫᱷᱟᱹᱨᱛᱤ ᱟᱭᱳ ᱠᱚᱞᱮ ᱨᱮᱵᱚᱱ ᱛᱟᱵ ᱠᱤᱱᱟ᱾ ᱦᱳᱭ, ᱫᱷᱟᱹᱨᱛᱤ ᱟᱭᱳ ᱠᱚᱞᱮ ᱨᱮ ᱛᱟᱵ ᱠᱟᱛᱮ ᱟᱫᱚ ᱱᱟᱦᱟᱜ ᱟᱵᱚ ᱡᱟᱹᱛᱤ ᱛᱮᱠᱤᱱ ᱦᱮᱡ ᱨᱩᱣᱟᱹᱲᱚᱜᱼᱟ᱾ ᱟᱪᱪᱷᱟ᱾ ᱦᱟᱱᱛᱮ ᱠᱷᱚᱱ ᱜᱮ, ᱦᱟᱱᱛᱮ ᱠᱷᱚᱱ ᱜᱮ᱾ ᱫᱚᱠᱠᱷᱤᱱ ᱥᱮᱱ ᱠᱷᱚᱱᱟᱜ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚ ᱱᱚᱰᱮ ᱠᱚ ᱞᱟ ᱟᱠᱟᱫᱼᱟ ᱠᱚ ᱱᱚᱣᱟ ᱵᱩᱱᱩᱢ᱾ ᱱᱚᱰᱮ ᱜᱮ ᱱᱟᱦᱟᱜ ᱛᱟᱵᱚᱜ ᱨᱮᱭᱟᱜ ᱠᱚ ᱵᱟᱜᱚ ᱟᱠᱟᱫ ᱛᱟᱵᱚᱱᱟ᱾ ᱛᱚ ᱵᱚᱭᱦᱟ ᱠᱚ, ᱛᱟᱵ ᱱᱟᱦᱟᱜ ᱱᱤᱛᱚᱜ ᱫᱚ ᱪᱟᱹᱞᱩᱭᱮᱱ ᱛᱟᱵᱚᱱᱟ᱾ ᱢᱟᱨ, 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 ᱢᱟᱨ᱾ ᱢᱟᱨ, ᱵᱮᱫᱟᱨ ᱢᱮ, ᱢᱟᱨ᱾ ᱢᱟᱨ, ᱵᱮᱫᱟᱨ ᱢᱮ, ᱢᱟᱨ᱾ ᱢᱟᱨ, ᱢᱟᱨ, ᱵᱮᱫᱟᱨ ᱢᱮ᱾ ᱢᱟᱨ᱾ ᱠᱚᱲᱟ ᱜᱤᱫᱽᱨᱟᱹ ᱭᱟ, ᱠᱚᱲᱟ ᱜᱤᱫᱽᱨᱟᱹ ᱡᱟᱱᱟᱢ ᱮᱱᱟ ᱭᱟ᱾ ᱦᱟᱯᱮ, ᱵᱩᱠᱟᱹᱭ ᱜᱮ᱾ ᱭᱟ, ᱵᱩᱠᱟᱹᱭ ᱜᱮ ᱞᱮᱜᱮ ᱦᱟᱯᱮ ᱭᱟ᱾ ᱭᱟ, ᱦᱳᱭ, ᱮᱱᱛᱮ ᱱᱚᱣᱟ ᱠᱚ ᱵᱚᱥᱚᱭ ᱴᱷᱤᱠ ᱠᱟᱜ᱾ ᱦᱟᱯᱮ ᱭᱟ᱾ ᱚᱸᱰᱮ ᱟᱞᱚᱢ ᱪᱟᱞᱟᱣ ᱦᱟᱛᱟᱲᱚᱜ ᱦᱟᱯᱮ᱾ ᱚᱸᱰᱮ ᱯᱨᱚᱛᱷᱚᱢ ᱦᱩᱭ ᱠᱟᱱ ᱛᱟ ᱠᱚᱲᱟ ᱜᱮ᱾ ᱚᱱᱛᱮ ᱨᱮ ᱯᱟᱞᱟᱴ᱾ ᱭᱟ, ᱦᱟᱹᱱᱤ ᱫᱚ ᱵᱩᱡᱷᱟᱹᱣ ᱠᱮᱜᱼᱟ᱾ ᱟᱨ ᱱᱟᱹᱭ ᱫᱚ ᱱᱤᱛᱚᱜ ᱦᱚᱨ ᱠᱟᱹᱴᱤᱡ ᱡᱷᱤᱡ ᱧᱚᱜ ᱮᱱᱟ᱾ ᱦᱮᱸ, ᱟᱢᱟᱜ ᱵᱩᱠᱟᱹ ᱟᱞᱟᱜᱽ ᱞᱮᱵᱮᱫ ᱛᱟᱭᱟ, ᱩᱱᱤ ᱜᱤᱫᱽᱨᱟᱹ᱾ ᱛᱚ ᱵᱚᱭᱦᱟ ᱠᱚᱯᱮ ᱧᱮᱞ ᱠᱮᱫ ᱛᱟᱵᱚᱱᱟ ᱪᱮᱫ ᱞᱮᱠᱟ ᱵᱩᱱᱩᱢ ᱵᱷᱩᱜᱟᱹᱜ ᱨᱮᱠᱤᱱ ᱛᱟᱵ ᱮᱱᱟ᱾ ᱟᱨ ᱦᱚᱲ ᱯᱮ ᱧᱮᱞ ᱞᱮᱫ ᱠᱚᱣᱟ, ᱛᱤᱱ ᱰᱷᱮᱨ ᱦᱚᱲ ᱠᱚ ᱦᱮᱡ ᱞᱮᱱᱟ ᱱᱚᱣᱟ ᱧᱮᱧᱮᱞ᱾ ᱟᱨ ᱱᱚᱣᱟ ᱢᱟᱱᱮ ᱵᱟᱠᱚ ᱧᱮᱞ ᱵᱟᱲᱟ ᱟᱠᱟᱫ ᱛᱟᱦᱮᱸᱫ, ᱯᱩᱭᱞᱩ ᱫᱷᱟᱣ ᱠᱚ ᱧᱮᱞᱮᱜᱼᱟ, ᱟᱹᱰᱤ ᱮᱠᱥᱟᱭᱴᱮᱰ ᱠᱚ ᱛᱟᱦᱮᱸ ᱠᱟᱱᱟ᱾ ᱛᱮᱦᱮᱧ ᱠᱚ ᱧᱮᱞ ᱠᱮᱜᱼᱟ᱾ ᱟᱨ ᱤᱧ ᱦᱚᱸ ᱱᱚᱝᱠᱟᱱ ᱠᱟᱹᱢᱤ ᱦᱚᱨᱟ ᱵᱟᱹᱧ ᱧᱮᱞ ᱞᱮᱫ ᱛᱟᱦᱮᱸᱫ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱢᱟᱸᱜᱟᱛ ᱦᱮᱢᱵᱨᱚᱢ᱾ ᱟᱨ ᱱᱚᱰᱮ ᱫᱚ ᱱᱟᱦᱟᱜ ᱛᱮᱦᱮᱧ ᱫᱚ ᱱᱚᱣᱟ ᱠᱩᱸᱰᱟᱹᱣᱟᱹᱭ ᱯᱤᱲ ᱨᱮᱢᱟ ᱱᱚᱰᱮᱧ ᱧᱮᱞ ᱠᱮᱫ ᱛᱟᱵᱚᱱᱟ, ᱱᱚᱣᱟ ᱪᱤᱨᱜᱟᱹᱞᱰᱤ ᱟᱹᱛᱩ ᱨᱮ ᱟᱹᱰᱤᱜᱟᱱ ᱯᱮ ᱡᱟᱣᱨᱟ ᱞᱮᱱ ᱛᱟᱵᱚᱱᱟ, ᱪᱮᱫ ᱠᱚ ᱦᱩᱭᱮᱱᱟ? ᱟᱫᱚ ᱱᱚᱜᱼᱚ ᱱᱟ ᱫᱚ ᱦᱟᱸᱜ ᱞᱮ ᱡᱟᱣᱨᱟ ᱞᱮᱱ ᱛᱟᱵᱚᱱᱟ᱾ ᱱᱚᱣᱟ ᱫᱚ ᱟᱞᱮ ᱫᱚ ᱱᱟᱦᱟᱜ 10 ᱜᱚᱴᱟᱝ ᱢᱟᱺᱡᱷᱤ ᱱᱟᱦᱟᱜ ᱞᱮ ᱡᱟᱣᱨᱟ ᱞᱮᱱᱟ᱾ ᱡᱟᱣᱨᱟ ᱠᱟᱛᱮ ᱟᱵᱚᱣᱟᱜ ᱥᱚᱢᱟᱡᱽ ᱠᱷᱚᱱᱟᱜ ᱵᱟ ᱠᱷᱮᱲᱮᱥ ᱫᱷᱚᱨᱚᱢ ᱥᱮ ᱠᱷᱨᱤᱥᱴᱤᱭᱟᱱ ᱫᱷᱚᱨᱚᱢ ᱵᱚ ᱢᱮᱛᱟ ᱠᱚ ᱠᱟᱱ ᱛᱟᱦᱮᱸᱫ, ᱱᱩᱠᱩ ᱨᱮᱱ ᱟᱵᱚᱨᱮᱱ ᱵᱚᱭᱦᱟ, ᱩᱱᱠᱩ ᱠᱚ ᱚᱱᱟ ᱨᱮᱜᱮ ᱡᱟᱦᱟᱸ ᱫᱚ ᱡᱚᱞᱚᱱ ᱥᱮ ᱥᱟᱥᱮᱛ ᱡᱟᱞᱟ ᱛᱮ ᱦᱟᱸᱜ ᱠᱚ ᱥᱮᱱ ᱞᱮᱱ ᱛᱟᱵᱚᱱᱟ᱾ ᱡᱟᱦᱳ, ᱟᱫᱚ ᱡᱮᱛᱮ ᱵᱮᱲᱮ ᱠᱚ ᱵᱮᱥ ᱵᱟᱲᱟᱭᱮᱱ ᱛᱮᱠᱚ ᱢᱮᱱᱮᱫᱼᱟ ᱠᱚ, ᱟᱞᱮᱭᱟᱜ ᱥᱚᱢᱟᱡᱽ ᱛᱮᱜᱮ ᱟᱞᱮ ᱫᱚᱞᱮ ᱨᱩᱣᱟᱹᱲᱟ᱾ ᱛᱟᱦᱚᱞᱮ ᱥᱚᱢᱟᱡᱽ ᱛᱮ ᱢᱤᱫ ᱦᱚᱲ ᱟᱥᱟ ᱞᱮᱫ ᱠᱷᱟᱱ ᱟᱫᱚᱞᱮ ᱦᱟᱸᱜ ᱥᱚᱢᱟᱡᱽ ᱛᱮᱞᱮ ᱟᱹᱜᱩ ᱨᱩᱣᱟᱹᱲ ᱠᱮᱫ ᱠᱚᱣᱟ ᱵᱚᱸᱜᱟ ᱵᱩᱨᱩ ᱟᱱᱛᱮ᱾ ᱚ, ᱟᱫᱚ ᱵᱚᱸᱜᱟ ᱵᱩᱨᱩ ᱫᱚ ᱱᱟᱦᱟᱜ ᱪᱤᱞᱤ ᱠᱚᱯᱮ ᱵᱚᱸᱜᱟ ᱠᱮᱫ ᱠᱚ ᱛᱟᱵᱚᱱᱟ? ᱟᱨ ᱚᱠᱟ ᱨᱮᱯᱮ ᱵᱚᱸᱜᱟ ᱠᱮᱫᱼᱟ ᱚᱱᱟ ᱫᱚ? ᱟᱫᱚ ᱵᱚᱸᱜᱟ ᱫᱚ ᱱᱟᱦᱟᱜ ᱫᱚ ᱵᱟᱹᱴᱤ ᱨᱮᱞᱮ ᱵᱚᱸᱜᱟ ᱠᱮᱫ ᱛᱟᱵᱚᱱᱟ᱾ ᱚᱸᱰᱮ ᱫᱚ ᱱᱟᱦᱟᱜ ᱟᱨᱟᱜ ᱥᱤᱢ ᱟᱨ ᱦᱮᱲᱟᱜ ᱠᱟᱞᱚᱴ ᱟᱨ ᱫᱷᱚᱨᱢᱚ ᱞᱮᱠᱟᱛᱮ ᱱᱟᱦᱟᱜ ᱯᱩᱸᱰ ᱥᱤᱢ ᱟᱨ ᱵᱚᱫᱟ ᱢᱤᱫᱴᱟᱝ ᱞᱮ ᱵᱚᱸᱜᱟ ᱠᱮᱫᱮᱭᱟ ᱚᱸᱰᱮ ᱱᱟᱦᱟᱜ᱾ ᱟᱫᱚ ᱚᱱᱟ ᱢᱟᱭᱟᱢ ᱛᱟᱵᱚᱱ ᱱᱟᱦᱟᱜ᱾ ᱟᱫᱚ ᱚᱱᱟ ᱯᱨᱚᱛᱷᱚᱢ ᱨᱮ ᱢᱤᱫᱴᱟᱝ ᱱᱟᱦᱟᱜ ᱥᱟᱯᱟᱵ ᱠᱚᱫᱚ ᱦᱟᱸᱜ ᱞᱟᱜᱟᱣ ᱞᱮᱫᱼᱟ ᱞᱮ ᱴᱟᱹᱴᱭᱟᱹ ᱨᱮ ᱫᱟᱜ ᱟᱨ ᱯᱷᱩᱲᱩᱜ ᱨᱮ ᱫᱟᱜ ᱟᱨ ᱱᱩᱠᱩ ᱱᱟᱦᱟᱜ ᱠᱷᱚᱸᱰ ᱠᱟᱛᱮ ᱞᱮ ᱚᱱᱟ ᱞᱮ ᱵᱚᱸᱜᱟ ᱠᱮᱫ ᱠᱚᱣᱟ᱾